ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱤᱱᱴᱟᱨᱮᱥᱴᱤᱝ ᱵᱞᱚᱜ ᱨᱮ᱾ ᱟᱨ ᱛᱮᱦᱮᱧ ᱫᱚ ᱦᱩᱭᱩᱜ ᱠᱟᱱᱟ ᱛᱤᱱᱟᱹᱜ ᱛᱟᱹᱨᱤᱠᱷ ᱞᱚᱠᱷᱚᱱ? 21 ᱛᱟᱹᱨᱤᱠᱷ 2024, 21 ᱡᱟᱱᱩᱣᱟᱨᱤ 2024, ᱦᱮᱸ ᱥᱮ᱾ ᱟᱨ ᱴᱩᱥᱩ ᱵᱟᱥᱟᱝ ᱠᱤᱱ ᱪᱟᱞᱟᱜ ᱞᱟᱹᱜᱤᱫ ᱱᱟ, ᱱᱩᱭ ᱫᱚ ᱞᱚᱠᱷᱚᱱ ᱠᱟᱱᱟᱭ, ᱢᱟᱢᱚ ᱦᱚᱯᱚᱱ ᱱᱟᱦᱟᱜ᱾ ᱞᱚᱠᱷᱚᱱ, ᱠᱮᱴᱮᱡ ᱠᱚᱲᱟ᱾ ᱟᱨ ᱵᱟᱵᱟ ᱢᱮᱱᱟᱭ ᱚᱱᱛᱮ ᱨᱮ ᱞᱩᱜᱽᱲᱤ ᱟᱭᱨᱮᱱ ᱠᱟᱜ ᱠᱟᱱ ᱛᱤᱧᱟᱭ ᱱᱟᱦᱟᱜ᱾ ᱟᱨ ᱤᱧ ᱫᱩᱧ ᱪᱟᱞᱟᱜ ᱠᱟᱱᱟ ᱵᱟᱯᱞᱟ ᱚᱲᱟᱜ, ᱢᱤᱫᱴᱟᱝ ᱥᱩᱯᱟᱨᱥᱴᱟᱨ ᱢᱮᱱᱟᱭᱟ, ᱥᱟᱱᱛᱟᱲ ᱥᱩᱯᱟᱨᱥᱴᱟᱨ᱾ ᱟᱫᱚ ᱩᱱᱤ ᱱᱟᱦᱟᱜ ᱵᱟᱹᱦᱩ ᱟᱹᱜᱩ ᱠᱟᱫᱮᱭᱟ, ᱟᱫᱚ ᱤᱛᱩᱫ ᱥᱤᱸᱫᱩᱨ ᱦᱩᱭᱩᱜ ᱠᱟᱱᱟ᱾ ᱢᱩᱞᱩᱠ ᱪᱟᱪᱟ ᱫᱚᱨᱚ ᱯᱩᱨᱟᱱᱤ, ᱤᱧᱟᱜ ᱢᱚᱱᱮᱢ ᱨᱤᱡᱷᱟᱹᱛᱤᱧᱟ᱾ ᱦᱩᱭᱩᱜ ᱠᱟᱱᱟ᱾ ᱛᱚ ᱚᱸᱰᱮ ᱜᱮ ᱱᱟᱦᱟᱜ ᱪᱟᱞᱟᱜ ᱦᱩᱭᱩᱜ ᱠᱟᱱᱟ ᱨᱤᱥᱮᱯᱥᱚᱱ ᱨᱮ᱾ ᱟᱨ ᱞᱚᱠᱷᱚᱱ ᱟᱨ ᱵᱟᱵᱟ ᱛᱟᱹᱠᱤᱱ ᱦᱚᱸ ᱱᱟᱜ ᱠᱤᱱ ᱪᱟᱞᱟᱜᱼᱟ ᱴᱩᱥᱩ ᱵᱟᱥᱟᱝ ᱧᱮᱞ, ᱦᱟᱱᱮ ᱤᱴᱟᱹ ᱵᱷᱟᱴᱟ, ᱦᱟᱱᱮ ᱢᱮᱲᱦᱤᱭᱟᱹ ᱥᱮᱫ ᱱᱟᱦᱟᱜ, ᱢᱚᱥᱟᱵᱩᱱᱤ ᱟᱨ ᱢᱮᱲᱦᱤᱭᱟᱹ ᱛᱟᱞᱟ ᱨᱮ ᱢᱮᱱᱟᱜᱼᱟ ᱚᱱᱟ ᱤᱴᱟᱹ ᱵᱷᱟᱴᱟ ᱫᱚᱠᱚ ᱢᱮᱱᱟ᱾ ᱟᱨ ᱞᱩᱜᱽᱲᱤ ᱠᱚᱦᱚᱸ ᱵᱟᱝ ᱥᱟᱯᱷᱟ ᱟᱠᱟᱱᱟ ᱮᱠᱫᱚᱢ᱾ ᱵᱤᱥᱚᱭ ᱠᱷᱚᱱ ᱦᱚᱞᱟ ᱜᱮ ᱦᱮᱡ ᱦᱩᱭᱱᱟ, ᱟᱨ ᱫᱟᱜ ᱫᱟᱜ ᱛᱮᱜᱮ ᱪᱟᱞᱟᱣ ᱦᱩᱭ ᱞᱮᱱᱟ, ᱟᱨ ᱫᱟᱜ ᱫᱟᱜ ᱛᱮᱜᱮ ᱦᱮᱡ ᱦᱩᱭᱱᱟ᱾ ᱟᱨ ᱵᱟᱨ ᱫᱤᱱ ᱠᱷᱚᱱ ᱥᱤᱛᱩᱝ ᱦᱚᱸ ᱵᱟᱭ ᱥᱤᱛᱩᱝ ᱠᱟᱜ, ᱥᱟᱯᱷᱟ ᱦᱚᱸ ᱵᱟᱹᱧ ᱥᱟᱯᱷᱟ ᱫᱟᱲᱮᱭᱟᱜ ᱱᱟ᱾ ᱟᱨ ᱱᱚᱝᱠᱟ ᱜᱮ ᱪᱟᱞᱟᱣ ᱦᱩᱭᱩᱜ ᱠᱟᱱᱟ᱾ ᱱᱤᱛᱚᱜ ᱧᱤᱫᱟᱹ ᱱᱟᱦᱟᱜ ᱚᱠᱚᱭ ᱧᱮᱞ ᱢᱮᱭᱟ? ᱟᱫᱚ ᱴᱷᱤᱠ ᱜᱮᱭᱟ, ᱱᱚᱣᱟ ᱵᱞᱚᱜ ᱢᱟᱲᱟᱝ ᱥᱮᱫ ᱱᱟᱧ ᱤᱫᱤᱭᱮᱫᱼᱟ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ᱾ ᱛᱚᱵᱮ ᱜᱟᱛᱮ ᱠᱚ, ᱯᱷᱟᱭᱱᱟᱞᱤ ᱥᱟᱯᱲᱟᱣ ᱨᱮᱰᱤ ᱦᱩᱭ ᱠᱟᱱᱟ ᱟᱨ ᱱᱤᱛᱚᱜ ᱪᱟᱞᱟᱜ ᱦᱩᱭᱩᱜ ᱠᱟᱱᱟ ᱵᱟᱯᱞᱟ ᱚᱲᱟᱜ᱾ ᱟᱨ ᱱᱚᱛᱮ ᱢᱮᱱᱟᱭᱟ ᱯᱩᱴᱠᱤ᱾ ᱮ ᱵᱤᱴᱤ, ᱮ ᱥᱳᱱᱟ, ᱱᱚᱛᱮ ᱠᱚᱭᱚᱜ ᱢᱮ᱾ ᱮ ᱵᱤᱴᱤ, ᱱᱚᱛᱮ ᱠᱚᱭᱚᱜ, ᱦᱟᱭ ᱞᱟᱹᱭ ᱢᱮ ᱭᱳ, ᱦᱟᱭ ᱞᱟᱹᱭ ᱢᱮ, ᱦᱟᱭ, ᱦᱟᱭ᱾ ᱚᱠᱟᱢ ᱪᱟᱞᱟᱣᱟ? ᱵᱚᱞ ᱠᱷᱮᱞ ᱧᱮᱞ? ᱦᱮᱸ, ᱵᱚᱞ ᱠᱷᱮᱞ ᱧᱮᱞ᱾ ᱢᱮᱫ ᱟᱹᱪᱩᱨᱮᱱᱟ᱾ ᱴᱚᱭᱮᱝ᱾ ᱚᱠᱟᱭᱮᱱᱟ ᱟᱭᱳ? ᱪᱟᱞᱟᱜ ᱟᱵᱚ ᱥᱮ? ᱚᱠᱟᱭᱮᱱᱟ ᱟᱭᱳ? ᱵᱟᱵᱟ ᱚᱠᱟᱭᱮᱱᱟ? ᱞᱟᱹᱭ ᱢᱮ ᱠᱟᱠᱩ᱾ ᱞᱟᱹᱭ ᱢᱮ ᱠᱟᱠᱩ᱾ ᱞᱟᱹᱭ ᱢᱮ ᱠᱟᱠᱩ᱾ ᱵᱟᱭ ᱞᱟᱹᱭᱟ᱾ ᱪᱮᱫ ᱠᱟᱱᱟ ᱴᱤ? ᱪᱮᱫ ᱠᱟᱱᱟ? ᱛᱚᱵᱮ ᱜᱟᱛᱮ ᱠᱚ, ᱯᱷᱟᱭᱱᱟᱞᱤ ᱱᱤᱛᱚᱜ ᱥᱮᱴᱮᱨ ᱦᱩᱭ ᱠᱟᱱᱟ ᱱᱚᱣᱟ ᱵᱟᱯᱞᱟ ᱚᱲᱟᱜ, ᱡᱟᱹᱱᱩᱢ ᱴᱟᱺᱰᱤ ᱥᱚᱫᱟ᱾ ᱟᱨ ᱱᱚᱰᱮ ᱢᱮᱱᱟᱜ ᱠᱚᱣᱟ ᱟᱹᱰᱤ ᱜᱟᱱ, ᱟᱨ ᱦᱟᱱᱛᱮ ᱨᱮ ᱯᱮᱲᱟ ᱠᱚ ᱢᱮᱱᱟᱜ ᱠᱚᱣᱟ, ᱯᱩᱨᱟᱹ ᱨᱟᱢᱫᱟᱥ ᱥᱚᱨᱮᱱ ᱦᱚᱸ ᱦᱮᱡ ᱟᱠᱟᱱᱟ᱾ ᱨᱟᱢᱫᱟᱥ ᱥᱚᱨᱮᱱ, ᱨᱟᱢᱫᱟᱥ ᱥᱚᱨᱮᱱ ᱥᱩᱨ ᱨᱮᱧ ᱫᱩᱲᱩᱵᱼᱟ ᱢᱮᱱᱛᱮ᱾ ᱵᱟᱝ, ᱟᱫᱚ ᱞᱟᱹᱭ ᱤᱧ ᱵᱟᱝᱟ, ᱵᱟᱝ ᱫᱩᱲᱩᱵ ᱦᱩᱭᱩᱜᱼᱟ᱾ ᱦᱟᱱᱛᱮ ᱢᱟᱲᱟᱝ ᱫᱮᱠᱷᱟᱣ ᱯᱮ ᱱᱟᱜ ᱯᱩᱨᱟᱹ᱾ ᱵᱟᱹᱠᱤᱱ ᱦᱮᱡ ᱠᱟᱱᱟ᱾ ᱛᱚ ᱜᱟᱛᱮ ᱠᱚ, ᱯᱷᱟᱭᱱᱟᱞᱤ ᱱᱚᱰᱮ ᱯᱟᱨᱴᱤ ᱡᱚᱢ ᱞᱮ ᱵᱚᱞᱚ ᱟᱠᱟᱱᱟ᱾ ᱱᱚᱰᱮ ᱵᱤᱴᱤ ᱢᱮᱱᱟᱭᱟ ᱟᱨ ᱵᱟᱹᱦᱩ ᱦᱟᱱᱛᱮ ᱨᱮ ᱫᱩᱲᱩᱵ ᱟᱠᱟᱱᱟᱭ᱾ ᱱᱚᱜᱼᱚ ᱱᱚᱝᱠᱟ ᱯᱩᱨᱟᱹ ᱯᱮᱲᱟ ᱠᱚ ᱦᱮᱡ ᱟᱠᱟᱱᱟ, ᱯᱩᱨᱟᱹ VIP᱾ ᱚᱸᱰᱮ ᱯᱩᱞᱤᱥ ᱠᱚ ᱢᱮᱱᱟᱜ ᱠᱚᱣᱟ, ᱨᱟᱢᱫᱟᱥ ᱥᱚᱨᱮᱱ, ᱯᱩᱨᱟᱹ ᱨᱟᱢᱫᱟᱥ ᱥᱚᱨᱮᱱ ᱦᱮᱡ ᱟᱠᱟᱱᱟ ᱯᱟᱨᱴᱤ ᱡᱚᱢ᱾ ᱛᱚᱵᱮ ᱡᱟᱱᱟ ᱢᱟᱱᱟ ᱦᱚᱲ ᱠᱟᱱ ᱜᱮᱭᱟ ᱱᱟᱦᱟᱜ᱾ ᱚᱱᱮ ᱚᱱᱛᱮ ᱨᱮ ᱢᱮᱱᱟᱭ, ᱩᱱᱠᱩ ᱯᱩᱞᱤᱥ ᱠᱚᱠᱚ ᱧᱮᱞᱚᱜ ᱠᱟᱱᱟ ᱟᱨ ᱨᱟᱢᱫᱟᱥ ᱥᱚᱨᱮᱱ ᱦᱟᱱᱮ ᱦᱟᱱᱛᱮ ᱨᱮ ᱢᱮᱱᱟᱭᱟ᱾ ᱴᱷᱤᱠ ᱜᱮᱭᱟ, ᱡᱚᱢ ᱠᱟᱜ ᱞᱮᱜᱮ ᱵᱚ ᱯᱟᱨᱴᱤ᱾ ᱩᱱᱠᱤᱱ ᱫᱚ ᱨᱟᱢᱫᱟᱥ ᱥᱚᱨᱮᱱ ᱨᱮᱱ ᱵᱚᱰᱤᱜᱟᱨᱰ, ᱠᱟᱹᱡ ᱡᱩᱢ ᱧᱚᱜ ᱞᱮᱠᱤᱱ ᱜᱮ᱾ ᱚᱠᱟᱨᱮ ᱦᱤᱡᱩᱜ ᱠᱟᱱᱟ ᱱᱩᱭ ᱜᱤᱫᱽᱨᱟᱹ? ᱱᱚᱰᱮ ᱦᱟᱭ ᱢᱮ ᱥᱮ, ᱦᱟᱭ ᱢᱮ, ᱦᱟᱭ ᱢᱮ᱾ ᱦᱮᱸ? ᱠᱟᱠᱟ ᱧᱟᱢ ᱠᱮᱫᱟ, ᱠᱟᱠᱟ᱾ ᱟᱨ ᱢᱤᱫ ᱫᱷᱟᱣ᱾